ᱧᱮᱞ ᱯᱮ ᱛᱟᱵᱚᱱ ᱵᱚᱭᱦᱟ ᱠᱚ, ᱧᱮᱞ ᱯᱮ ᱛᱟᱵᱚᱱ᱾ ᱵᱟᱯ ᱨᱮ, ᱵᱟᱯ ᱨᱮ, ᱟᱹᱰᱤ ᱦᱤᱨᱳ ᱦᱤᱨᱳ ᱠᱚ ᱦᱮᱡ ᱟᱠᱟᱱᱟ᱾ ᱡᱚᱦᱟᱨ ᱜᱮ ᱜᱟᱛᱮ ᱠᱚ, ᱟᱞᱮ ᱫᱚ ᱱᱤᱛᱚᱜ ᱢᱚᱦᱮᱥᱯᱩᱨ ᱨᱟᱛ ᱢᱮᱞᱟ ᱧᱮᱞ ᱞᱮ ᱪᱟᱞᱟᱜ ᱠᱟᱱᱟ, ᱚᱠᱟ ᱫᱚ ᱦᱚᱲ ᱛᱮ ᱚᱨ ᱨᱩᱣᱟᱹᱲ ᱨᱟᱛ ᱠᱚ ᱢᱮᱛᱟᱜ ᱠᱟᱱᱟ᱾ ᱟᱫᱚ ᱚᱸᱰᱮ ᱜᱮ ᱢᱮᱞᱟ ᱥᱮᱫ ᱞᱮ ᱢᱚᱦᱰᱟᱣ ᱠᱟᱱᱟ᱾ ᱱᱩᱭ ᱛᱟᱞᱮ ᱰᱟᱭᱵᱚᱨ ᱠᱚᱲᱟ ᱫᱚ ᱱᱩᱭ ᱵᱷᱟᱹᱜᱽᱱᱟᱹ ᱠᱚᱲᱟ ᱠᱟᱱ ᱛᱤᱧᱟᱭ, ᱟᱨ ᱱᱩᱭ ᱵᱚᱭᱦᱟ ᱠᱚᱲᱟ ᱜᱮ ᱱᱩᱭ ᱦᱚᱸ, ᱟᱨ ᱟᱞᱮ ᱯᱮ ᱦᱚᱲ ᱞᱮ ᱢᱚᱦᱰᱟᱣ ᱠᱟᱱᱟ, ᱴᱷᱤᱠ ᱜᱮᱭᱟ᱾ ᱱᱤᱛᱚᱜ ᱫᱚ ᱪᱤᱞᱤᱢᱯᱩᱨ ᱥᱮᱫ ᱞᱮ ᱵᱚᱞᱚᱜ ᱠᱟᱱᱟ ᱦᱟᱸᱜ, ᱤᱱᱟᱹ ᱠᱟᱛᱮ ᱫᱚ ᱢᱚᱦᱮᱥᱯᱩᱨ ᱞᱮ ᱵᱚᱞᱚᱜᱼᱟ᱾ ᱟᱫᱚ ᱢᱚᱦᱮᱥᱯᱩᱨ ᱴᱟᱺᱰᱤ ᱨᱮᱜᱮ ᱥᱠᱩᱞ ᱚᱲᱟᱜ ᱴᱷᱮᱡ ᱜᱮ, ᱚᱸᱰᱮ ᱜᱮ ᱢᱮᱞᱟ ᱧᱮᱞ, ᱢᱮᱞᱟ ᱞᱟᱜᱟᱜ ᱠᱟᱱᱟ, ᱨᱟᱛ ᱢᱮᱞᱟ᱾ ᱟᱫᱚ ᱚᱸᱰᱮ ᱜᱮᱞᱮ ᱪᱟᱞᱟᱣ ᱢᱚᱦᱰᱟᱣ ᱠᱟᱱᱟ᱾ ᱟᱫᱚ ᱢᱟ ᱛᱚᱵᱮ ᱟᱨᱦᱚᱸ ᱚᱸᱰᱮ ᱛᱤᱭᱳᱜ ᱠᱟᱛᱮ ᱟᱨᱦᱚᱸ ᱢᱚᱡᱽ ᱧᱚᱜ ᱛᱮᱧ ᱧᱟᱯᱟᱢ ᱦᱚᱪᱚ ᱵᱚᱱᱟ᱾ ᱴᱷᱤᱠ ᱜᱮᱭᱟ, ᱴᱷᱤᱠ ᱜᱮᱭᱟ᱾ ᱟᱦᱟ, ᱢᱟ ᱧᱮᱞ ᱯᱮ ᱛᱟᱵᱚᱱ ᱯᱮ ᱵᱚᱭᱦᱟ᱾ ᱢᱮᱞᱟ ᱨᱮᱭᱟᱜ ᱱᱟᱡᱟᱨᱟ ᱧᱮᱞ ᱯᱮ, ᱛᱤᱱᱟᱹᱜ ᱵᱷᱤᱲ ᱞᱟᱜᱟᱣ ᱠᱟᱱᱟ, ᱛᱟᱲᱟᱢ ᱞᱟᱹᱜᱤᱫ ᱛᱮ ᱟᱹᱰᱤ ᱢᱩᱥᱠᱤᱞ ᱦᱩᱭ ᱠᱟᱱᱟ ᱵᱚᱭᱦᱟ ᱠᱚ, ᱧᱮᱞ ᱯᱮ᱾ ᱟᱦᱟ, ᱧᱮᱞ ᱯᱮ, ᱢᱮᱞᱟ ᱨᱮ ᱪᱮᱫ ᱥᱟᱢᱟᱱ ᱠᱚ ᱟᱹᱜᱩ ᱠᱟᱫᱟ, ᱧᱮᱞ ᱯᱮ᱾ ᱱᱚᱜᱼᱚᱭ, ᱧᱮᱞ ᱛᱟᱵᱚᱱ ᱯᱮ, ᱧᱮᱞ ᱛᱟᱵᱚᱱ ᱯᱮ, ᱧᱮᱞ ᱛᱟᱵᱚᱱ ᱯᱮ, ᱟᱭᱢᱟ ᱞᱮᱠᱟᱱᱟᱜ ᱠᱩᱲᱤ ᱦᱚᱲᱟᱜ ᱥᱟᱡᱟᱣ ᱠᱷᱮᱞᱳᱱᱟ ᱥᱟᱢᱟᱱ᱾ ᱢᱟ ᱧᱮᱞ ᱛᱟᱵᱚᱱ ᱯᱮ᱾ ᱦᱟᱭ ᱨᱮ, ᱦᱟᱭ ᱨᱮ, ᱦᱟᱭ ᱨᱮ, ᱛᱤᱱᱟᱹᱜ ᱢᱚᱡᱽ ᱢᱚᱡᱽ ᱥᱟᱢᱟᱱ ᱠᱚ ᱟᱹᱜᱩ ᱠᱟᱫᱟ ᱵᱚᱭᱦᱟ ᱠᱚ, ᱧᱮᱞ ᱯᱮ᱾ ᱯᱤᱥᱛᱚᱞ᱾ ᱧᱮᱞ ᱛᱟᱵᱚᱱ ᱯᱮ ᱵᱚᱭᱦᱟ ᱠᱚ, ᱟᱨ ᱮᱱᱴᱟᱨᱴᱮᱱ ᱯᱮ ᱢᱮᱞᱟ ᱨᱮᱭᱟᱜ ᱛᱤᱱᱟᱹᱜ ᱢᱚᱡᱽ ᱢᱚᱡᱽ ᱠᱚ ᱦᱮᱡ᱾ ᱧᱮᱞ ᱯᱮ, ᱧᱮᱞ ᱯᱮ, ᱧᱮᱞ ᱯᱮ, ᱧᱮᱞ ᱯᱮ, ᱛᱤᱱᱟᱹᱜ ᱢᱚᱡᱽ ᱱᱟᱡᱟᱨᱟ, ᱧᱮᱞ ᱯᱮ ᱢᱮᱞᱟ ᱨᱮᱭᱟᱜ, ᱮᱱᱡᱚᱭ ᱯᱮ, ᱮᱱᱴᱟᱨᱴᱮᱱ ᱯᱮ᱾ ᱟᱨ ᱱᱚᱣᱟ ᱫᱚ ᱡᱩᱲᱤ ᱵᱩᱴᱤ ᱨᱟᱱ ᱠᱟᱱ ᱛᱟᱭᱟ ᱵᱚᱭᱦᱟ ᱠᱚ, ᱧᱮᱞ ᱯᱮ᱾ ᱟᱨᱦᱚᱸ ᱦᱟᱱᱟ ᱫᱚ ᱢᱚᱱᱫᱤᱨ ᱠᱟᱱᱟ, ᱠᱷᱮᱞᱳᱱᱟ ᱧᱮᱞ ᱛᱟᱵᱚᱱ ᱯᱮ᱾ ᱱᱚᱜᱼᱚᱭ ᱜᱤᱫᱽᱨᱟᱹ ᱫᱚ ᱟᱹᱰᱤ ᱟᱸᱴ ᱠᱚ ᱠᱩᱥᱤᱭᱟᱜᱼᱟ, ᱧᱮᱞ ᱛᱟᱵᱚᱱ ᱯᱮ ᱱᱚᱣᱟ ᱠᱷᱮᱞᱳᱱᱟ᱾ ᱧᱮᱞ ᱛᱟᱵᱚᱱ ᱯᱮ ᱱᱚᱣᱟ ᱵᱮᱞᱩᱱ ᱠᱚ, ᱵᱟᱲᱟᱭ ᱜᱮᱭᱟᱵᱚᱱ ᱜᱤᱫᱽᱨᱟᱹ ᱠᱚᱫᱚ ᱟᱹᱰᱤ ᱟᱸᱴ ᱠᱚ ᱠᱩᱥᱤᱭᱟᱜᱼᱟ ᱵᱮᱞᱩᱱ, ᱯᱮᱯᱮᱬᱮᱡ, ᱰᱷᱚᱞ, ᱪᱮᱫ ᱠᱚᱪᱚ ᱠᱟᱹᱴᱤᱡ ᱠᱟᱹᱴᱤᱡ, ᱚᱱᱟ ᱦᱟᱸᱜᱚ ᱥᱮ ᱪᱮᱫ ᱠᱚ ᱢᱮᱛᱟᱜ ᱠᱟᱱᱟ, ᱢᱮᱫ ᱨᱚᱞᱠᱟᱣ᱾ ᱧᱮᱞ ᱛᱟᱵᱚᱱ ᱯᱮ, ᱟᱹᱰᱤ ᱵᱷᱤᱲ ᱞᱟᱜᱟᱣ ᱠᱟᱱᱟ ᱵᱚᱭᱦᱟ ᱠᱚ, ᱧᱮᱞ ᱯᱮ᱾ ᱧᱮᱞ ᱛᱟᱵᱚᱱ ᱯᱮ, ᱢᱚᱱᱫᱤᱨ ᱦᱟᱱᱛᱮ ᱵᱚᱞᱚᱭᱮᱱᱟ, ᱴᱷᱤᱠ ᱜᱮᱭᱟ, ᱚᱸᱰᱮ ᱠᱚ ᱵᱚᱞᱚ ᱩᱰᱩᱠᱚᱜ ᱠᱟᱱᱟ, ᱧᱮᱧᱮᱞ ᱠᱚ ᱪᱟᱞᱟᱜ ᱠᱟᱱᱟ ᱟᱨ ᱠᱚ ᱨᱩᱣᱟᱹᱲᱚᱜ ᱠᱟᱱᱟ᱾ ᱧᱮᱞ ᱯᱮᱭᱟ, ᱥᱟᱺᱜᱤᱧ ᱦᱚᱲ ᱠᱚ ᱞᱟᱹᱜᱤᱫ ᱱᱚᱜᱼᱚ ᱱᱚᱝᱠᱟ ᱵᱮᱵᱚᱥᱛᱷᱟ ᱢᱮᱱᱟᱜ ᱟᱠᱟᱫᱟ ᱡᱚᱢ ᱧᱩ ᱨᱮᱭᱟᱜ, ᱠᱤᱨᱤᱧ ᱠᱟᱛᱮ, ᱮᱭᱥᱮ ᱫᱚ ᱯᱷᱨᱤ ᱫᱚ ᱵᱟᱝ ᱧᱟᱢᱚᱜᱼᱟ, ᱴᱷᱤᱠ ᱜᱮᱭᱟ᱾ ᱟᱫᱚ ᱚᱱᱟ ᱫᱚ ᱢᱮᱞᱟ ᱦᱚᱲ ᱠᱚ ᱞᱟᱹᱜᱤᱫ, ᱥᱟᱺᱜᱤᱧ ᱥᱟᱺᱜᱤᱧ ᱦᱚᱲ ᱠᱚ ᱦᱤᱡᱩᱜ ᱠᱟᱱᱟ ᱛᱚ ᱧᱮᱧᱮᱞ ᱞᱟᱹᱜᱤᱫ, ᱟᱫᱚ ᱩᱱᱠᱩ ᱨᱮᱸᱜᱮᱡ ᱠᱚᱣᱟ ᱟᱨ ᱱᱚᱸᱰᱮ ᱠᱤᱨᱤᱧ ᱠᱟᱛᱮ ᱠᱚ ᱡᱚᱢ ᱫᱟᱲᱮᱭᱟᱜᱼᱟ, ᱵᱮᱵᱚᱥᱛᱷᱟ ᱥᱟᱱᱟᱢ ᱢᱮᱱᱟᱜ ᱟᱠᱟᱫᱟ᱾ ᱧᱮᱞ ᱛᱟᱵᱚᱱ ᱯᱮ ᱟᱨᱦᱚᱸ ᱱᱚᱜᱼᱚᱭ ᱟᱹᱰᱤ ᱵᱷᱤᱲ᱾ ᱟᱦᱟ, ᱟᱹᱰᱤ ᱵᱷᱤᱲ ᱞᱟᱜᱟᱣ ᱠᱟᱱᱟ ᱵᱚᱭᱦᱟ ᱠᱚ᱾ ᱢᱟ ᱧᱮᱞ ᱠᱚᱯᱮ ᱱᱩᱠᱩ ᱜᱤᱫᱽᱨᱟᱹ, ᱛᱤᱱᱟᱹᱜ ᱨᱟᱹᱥᱠᱟᱹ᱾ ᱦᱮᱸ, ᱜᱤᱫᱽᱨᱟᱹ ᱞᱟᱹᱜᱤᱫ ᱟᱥᱚᱠᱟᱭᱛᱮ ᱱᱚᱣᱟ ᱢᱮᱞᱟ ᱞᱟᱜᱟᱣ ᱠᱟᱱᱟ ᱵᱚᱭᱦᱟ ᱠᱚ, ᱨᱟᱛ ᱢᱮᱞᱟ᱾ ᱨᱟᱛ ᱢᱮᱞᱟ ᱦᱤᱱᱫᱤ ᱛᱮᱠᱚ ᱢᱮᱛᱟᱜ ᱠᱟᱱᱟ᱾ ᱟᱨ ᱦᱚᱲ ᱛᱮᱫᱚ ᱨᱟᱥ ᱢᱮᱞᱟ᱾ ᱴᱷᱤᱠ ᱜᱮᱭᱟ, ᱧᱮᱞ ᱯᱮ, ᱧᱮᱞ ᱛᱟᱵᱚᱱ ᱯᱮ᱾ ᱢᱟ ᱧᱮᱞ ᱯᱮ ᱵᱚᱭᱦᱟ ᱠᱚ, ᱚᱱᱟᱛᱮ ᱜᱤᱫᱽᱨᱟᱹ ᱠᱚ ᱪᱮᱫ ᱠᱚ ᱢᱮᱛᱟᱜ ᱠᱟᱱᱟ, ᱚᱱᱟ ᱵᱟᱹᱧ ᱵᱟᱲᱟᱭᱟ, ᱢᱮᱱᱠᱷᱟᱱ ᱱᱚᱣᱟ ᱪᱮᱛᱟᱱ ᱨᱮ ᱪᱟᱞᱟᱣ ᱠᱟᱛᱮ ᱪᱮᱛᱟᱱ ᱠᱷᱚᱱ ᱞᱟᱛᱟᱨ ᱥᱮᱫ ᱠᱚ ᱞᱮᱱ ᱯᱷᱮᱰᱚᱜᱼᱟ, ᱡᱷᱤᱠᱤ ᱯᱷᱮᱰᱚᱜᱼᱟ ᱠᱚ᱾ ᱴᱷᱤᱠ ᱜᱮᱭᱟ, ᱧᱮᱞ ᱯᱮ, ᱩᱫᱩᱜ ᱟᱯᱮ ᱠᱟᱹᱱᱟᱹᱧ ᱥᱩᱨ ᱠᱟᱛᱮ᱾ ᱢᱟ ᱧᱮᱞ ᱠᱚᱯᱮ ᱩᱱᱠᱩ ᱜᱤᱫᱽᱨᱟᱹ᱾ ᱟᱨᱮ ᱢᱟᱞᱮ, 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 ᱟᱡ ᱫᱮᱠᱷᱚ᱾ ᱧᱮᱞ ᱠᱚᱯᱮ ᱢᱟ, ᱢᱟ ᱧᱮᱞ ᱠᱚᱯᱮ᱾ ᱢᱟ ᱧᱮᱞ ᱠᱚᱯᱮ᱾ ᱛᱤᱱᱟᱹᱜ ᱠᱟᱛᱮ ᱠᱚ ᱦᱟᱛᱟᱣ ᱮᱫᱟ ᱚᱱᱟ ᱫᱚ ᱵᱟᱹᱧ ᱵᱟᱲᱟᱭᱟ, ᱢᱮᱱᱠᱷᱟᱱ ᱩᱱᱠᱩ ᱚᱠᱚᱭ ᱠᱚ ᱡᱷᱤᱠᱤ ᱯᱷᱮᱰᱚᱜ ᱠᱟᱱᱟ ᱩᱱᱠᱩ ᱠᱚ ᱞᱟᱹᱭ ᱫᱟᱲᱮᱭᱟᱜᱼᱟ, ᱜᱤᱫᱽᱨᱟᱹ ᱜᱮ᱾ ᱟᱨ ᱩᱱᱠᱩ ᱨᱮᱱ ᱜᱟᱨᱡᱮᱱ ᱠᱚ ᱞᱟᱹᱭ ᱫᱟᱲᱮᱭᱟᱜᱼᱟ᱾ ᱤᱧ ᱫᱚ ᱵᱟᱹᱧ ᱞᱟᱹᱭ ᱫᱟᱲᱮᱭᱟᱜᱼᱟ, ᱪᱮᱫᱟᱜ ᱡᱮ ᱤᱧ ᱫᱚ ᱵᱟᱹᱧ ᱡᱷᱤᱠᱤ ᱫᱟᱲᱮᱭᱟᱜᱼᱟ, ᱤᱧ ᱫᱚ ᱵᱟᱠᱚ ᱡᱷᱤᱠᱤ ᱦᱚᱪᱚᱧᱟ, ᱮᱠᱮᱱ ᱜᱤᱫᱽᱨᱟᱹ ᱠᱚ ᱞᱟᱹᱜᱤᱫ ᱫᱚ ᱱᱚᱣᱟ ᱫᱚ ᱠᱟᱱᱟ᱾ ᱱᱮᱛᱟᱨ ᱚᱱᱟ ᱫᱚ ᱞᱟᱹᱴᱩ ᱦᱚᱲ ᱞᱟᱹᱜᱤᱫ᱾ ᱧᱮᱞ ᱯᱮ ᱵᱚᱭᱦᱟ, ᱛᱤᱱᱟᱹᱜ ᱵᱷᱤᱲ ᱞᱟᱜᱟᱣ ᱠᱟᱱᱟ, ᱵᱟᱯᱨᱮ ᱵᱟᱯᱨᱮ, ᱱᱚᱝᱠᱟ ᱵᱷᱤᱲ ᱫᱚ ᱯᱟᱥᱮᱡ ᱵᱟᱯᱮ ᱧᱮᱞ ᱵᱟᱲᱟ ᱠᱟᱫᱟ᱾ ᱚᱠᱟ ᱢᱮᱞᱟ ᱨᱮᱦᱚᱸ ᱯᱟᱥᱮᱡ ᱱᱚᱝᱠᱟ ᱵᱷᱤᱲ ᱫᱚ ᱵᱟᱝ ᱞᱟᱜᱟᱜᱼᱟ, ᱢᱮᱱᱠᱷᱟᱱ ᱴᱷᱤᱠ ᱜᱮᱭᱟ, ᱟᱹᱰᱤ ᱵᱷᱤᱲ ᱞᱟᱜᱟᱣ ᱠᱟᱱᱟ᱾ ᱟᱨᱦᱚᱸ ᱚᱱᱛᱮ ᱚᱠᱟ ᱟᱥᱚᱞ ᱡᱟᱭᱜᱟ ᱠᱟᱱᱟ, ᱚᱱᱟ ᱡᱟᱭᱜᱟ ᱢᱟ ᱵᱟᱞᱮ ᱪᱟᱞᱟᱣ, ᱵᱟᱹᱧ ᱪᱟᱞᱟᱣ ᱟᱠᱟᱱ, ᱚᱱᱛᱮ ᱢᱟ ᱵᱟᱹᱧ ᱪᱟᱞᱟᱣ ᱟᱠᱟᱱ ᱛᱮ ᱵᱟᱹᱧ ᱩᱫᱩᱜ ᱫᱟᱲᱮ ᱟᱠᱟᱫ ᱯᱮᱭᱟ, ᱴᱷᱤᱠ ᱜᱮᱭᱟ᱾ ᱱᱚᱸᱰᱮ ᱫᱚᱠᱚ ᱠᱷᱚᱫᱟᱭᱮᱫ ᱠᱚᱣᱟ ᱵᱚᱭᱦᱟ ᱠᱚ ᱢᱮᱥᱤᱱ ᱛᱮ, ᱦᱮᱸ᱾ ᱛᱤᱱᱟᱹᱜ ᱠᱟᱛᱮᱢ ᱦᱟᱛᱟᱣ ᱫᱚ? ᱪᱮᱫ ᱞᱮᱠᱟᱢ ᱦᱟᱛᱟᱣ ᱫᱟ? ᱦᱮᱸ? ᱠᱩᱞᱤ ᱢᱮ, ᱛᱤᱱᱟᱹᱜ ᱴᱟᱠᱟᱢ ᱦᱟᱛᱟᱣ ᱫᱟ? ᱚ, 100, 120, 140᱾ ᱟᱪᱪᱷᱟ, ᱢᱟ ᱛᱤᱱᱟᱹᱜ ᱠᱚ ᱛᱤᱸᱜᱩ ᱟᱠᱟᱱᱟ, ᱩᱱᱠᱩ ᱫᱚ ᱡᱚᱛᱚ ᱠᱷᱚᱫᱟᱜ ᱞᱟᱹᱜᱤᱫ, ᱧᱮᱞ ᱠᱚᱯᱮ᱾ ᱟᱭᱢᱟ ᱦᱚᱲ ᱠᱚ ᱦᱮᱡ ᱡᱟᱣᱨᱟ ᱟᱠᱟᱱᱟ, ᱞᱟᱭᱤᱱ ᱨᱮᱠᱚ ᱛᱤᱸᱜᱩ ᱵᱟᱲᱟ ᱟᱠᱟᱱᱟ᱾ ᱤᱧ ᱢᱟ ᱱᱤᱛᱚᱜ ᱤᱧ ᱦᱮᱡ ᱟᱠᱟᱱ, ᱤᱧᱟᱹᱜ ᱫᱚ ᱟᱹᱰᱤ ᱫᱮᱨᱤ ᱦᱩᱭᱩᱜᱼᱟ, ᱚᱱᱟᱛᱮ ᱤᱧ ᱫᱚ ᱵᱟᱹᱧ ᱠᱷᱚᱫᱟᱜ ᱠᱟᱱᱟ᱾ ᱴᱷᱤᱠ ᱜᱮᱭᱟ, ᱞᱟᱦᱟ ᱥᱮᱫ ᱟᱯᱮᱧ ᱩᱫᱩᱜ ᱟᱯᱮ ᱠᱟᱱᱟ᱾ ᱠᱷᱟᱹᱞᱤ ᱥᱮᱫ ᱤᱧ ᱩᱰᱩᱠ ᱮᱱᱟ ᱵᱚᱭᱦᱟ ᱠᱚ, ᱟᱹᱰᱤ ᱵᱷᱤᱲ ᱡᱟᱭᱜᱟ ᱨᱮᱧ ᱛᱟᱦᱮᱸ ᱠᱟᱱᱟ, ᱟᱹᱰᱤ ᱢᱩᱥᱠᱤᱞ ᱛᱟᱲᱟᱢ ᱞᱟᱹᱜᱤᱫ ᱤᱧ ᱟᱹᱭᱠᱟᱹᱣᱮᱫ ᱠᱟᱱ ᱛᱟᱦᱮᱸᱫ, ᱚᱱᱟᱛᱮ ᱵᱟᱦᱨᱮ ᱥᱮᱫ ᱤᱧ ᱩᱰᱩᱠ ᱠᱟᱱᱟ᱾ ᱧᱮᱞ ᱯᱮ ᱟᱨᱦᱚᱸ ᱱᱟᱡᱟᱨᱟ, ᱠᱷᱟᱹᱞᱤ ᱥᱮᱫ ᱦᱮᱡ ᱮᱱᱟ ᱠᱟᱱᱟ᱾ ᱟᱦᱟ, ᱢᱚᱦᱮᱥᱯᱩᱨ ᱢᱮᱞᱟ ᱨᱮ ᱪᱮᱫ ᱱᱟᱡᱟᱨᱟ ᱠᱟᱱᱟ ᱦᱳ! ᱛᱮᱦᱮᱧ ᱫᱚ ᱨᱟᱛ ᱢᱮᱞᱟ ᱠᱟᱱᱟ ᱛᱚ, ᱢᱟ ᱧᱮᱞ ᱛᱟᱵᱚᱱ ᱯᱮ, ᱨᱟᱹᱥᱠᱟᱹ ᱯᱮ, ᱟᱨᱤᱧ ᱨᱟᱹᱥᱠᱟᱹ ᱦᱚᱪᱚ ᱵᱚᱱ ᱛᱟᱵᱚᱱᱟ᱾ ᱧᱮᱞ ᱯᱮ ᱛᱟᱵᱚᱱ ᱵᱚᱭᱦᱟ ᱠᱚ, ᱧᱮᱞ ᱯᱮ ᱛᱟᱵᱚᱱ, ᱵᱟᱯ ᱨᱮ ᱵᱟᱯ ᱨᱮ, ᱟᱹᱰᱤ ᱦᱤᱨᱳ ᱦᱤᱨᱳ ᱠᱚ ᱦᱮᱡ ᱟᱠᱟᱱᱟ᱾ ᱧᱮᱞ ᱯᱮ ᱛᱟᱵᱚᱱ, ᱧᱮᱞ ᱯᱮ ᱛᱟᱵᱚᱱ ᱵᱚᱭᱦᱟ, ᱧᱮᱞ ᱯᱮ ᱛᱟᱵᱚᱱ ᱵᱚᱭᱦᱟ, ᱧᱮᱞ ᱯᱮ ᱛᱟᱵᱚᱱ ᱵᱚᱭᱦᱟ᱾ ᱢᱮᱞᱟ ᱧᱮᱞᱤᱧ ᱦᱮᱡ ᱟᱠᱟᱱᱟ, ᱨᱟᱛ ᱢᱮᱞᱟ ᱧᱮᱞ᱾ ᱧᱮᱞ ᱯᱮ ᱢᱚᱦᱮᱥᱯᱩᱨ ᱨᱮᱭᱟᱜ ᱱᱟᱡᱟᱨᱟ᱾ ᱧᱮᱞ ᱯᱮ, ᱦᱤᱨᱳ ᱦᱤᱨᱳ ᱠᱩᱲᱤ ᱠᱚ ᱦᱮᱡ ᱠᱟᱱᱟ ᱵᱚᱭᱦᱟ᱾ ᱧᱮᱞ ᱯᱮ, ᱦᱤᱨᱳ ᱦᱤᱨᱳ ᱠᱩᱲᱤ᱾ ᱩᱫᱩᱜ ᱟᱯᱮ ᱠᱟᱹᱱᱟᱹᱧ ᱞᱟᱭᱤᱱ ᱞᱟᱭᱤᱱ ᱛᱮ᱾ ᱧᱮᱞ ᱯᱮ, ᱦᱟᱱᱟ ᱪᱮᱫ ᱠᱚ ᱢᱮᱛᱟᱜ ᱠᱟᱱᱟ? ᱟᱹᱪᱩᱨᱟᱜ ᱧᱩᱛᱩᱢ ᱫᱚ ᱵᱟᱹᱧ ᱵᱟᱲᱟᱭᱟ, ᱦᱮᱱᱰᱮᱞ ᱠᱚ ᱥᱮ ᱪᱮᱫ ᱠᱚ ᱢᱮᱛᱟᱜ ᱠᱟᱱᱟ, ᱧᱮᱞ ᱛᱟᱵᱚᱱ ᱯᱮ᱾ ᱱᱚᱜᱼᱚᱭ ᱛᱮᱦᱮᱧ ᱨᱟᱛ ᱢᱮᱞᱟ ᱠᱟᱱᱟ, ᱟᱫᱚ ᱚᱱᱟ ᱤᱭᱟᱹᱛᱮ ᱦᱟᱹᱴᱤᱭᱟᱹ ᱦᱚᱸ ᱦᱟᱹᱴᱤᱭᱟᱹ ᱫᱤᱱ ᱠᱟᱱᱟ ᱢᱚᱦᱮᱥᱯᱩᱨ ᱨᱮ᱾ ᱟᱨ ᱚᱱᱟ ᱤᱭᱟᱹᱛᱮ ᱟᱹᱰᱤ ᱵᱷᱤᱲ ᱜᱮ ᱦᱩᱭ ᱠᱟᱱᱟ ᱵᱚᱭᱦᱟ ᱠᱚ, ᱧᱮᱞ ᱛᱟᱵᱚᱱ ᱯᱮ, ᱱᱟᱡᱟᱨᱟ ᱧᱮᱞ ᱛᱟᱵᱚᱱ ᱯᱮ᱾ ᱢᱚᱦᱮᱥᱯᱩᱨ ᱢᱮᱞᱟ ᱨᱮᱭᱟᱜ, ᱨᱟᱛ ᱢᱮᱞᱟ ᱨᱮᱭᱟᱜ ᱱᱟᱡᱟᱨᱟ ᱧᱮᱞ ᱛᱟᱵᱚᱱ ᱯᱮ᱾ ᱵᱟᱯᱮ ᱧᱮᱞ ᱠᱟᱫᱟ ᱯᱟᱥᱮᱡ, ᱟᱹᱱᱟᱹᱲᱤ ᱦᱚᱲ ᱞᱟᱹᱜᱤᱫ ᱱᱚᱣᱟ ᱵᱷᱤᱰᱤᱭᱳ ᱫᱚᱧ ᱵᱮᱱᱟᱣ ᱠᱟᱜᱼᱟ ᱟᱨᱤᱧ ᱠᱩᱨᱩᱢᱩᱴᱩᱭᱮᱫᱟ ᱟᱯᱮ ᱠᱚ ᱨᱟᱹᱥᱠᱟᱹ ᱦᱚᱪᱚ ᱵᱚᱱ ᱞᱟᱹᱜᱤᱫ, ᱮᱱᱴᱟᱨᱴᱮᱱ ᱞᱟᱹᱜᱤᱫ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣᱟ, ᱡᱟᱹᱨᱩᱲ ᱠᱚᱢᱮᱱᱴ ᱨᱮᱯᱮ ᱞᱟᱹᱭᱟ᱾ ᱟᱨᱦᱚᱸ ᱱᱚᱝᱠᱟᱱᱟᱜ ᱵᱞᱚᱜᱥ ᱵᱷᱤᱰᱤᱭᱳ ᱡᱮᱢᱚᱱ ᱟᱯᱮ ᱞᱟᱹᱜᱤᱫ ᱤᱧ ᱟᱹᱜᱩ ᱫᱟᱲᱮᱭᱟᱜ, ᱴᱷᱤᱠ ᱜᱮᱭᱟ? ᱧᱮᱞ ᱛᱟᱵᱚᱱ ᱯᱮ, ᱨᱟᱹᱥᱠᱟᱹ ᱯᱮ, ᱮᱱᱡᱚᱭ ᱯᱮ, ᱮᱱᱴᱟᱨᱴᱮᱱ ᱯᱮ᱾